ᱟᱫᱚ ᱵᱚᱭᱦᱟ ᱠᱚ, ᱟᱫᱚ ᱟᱹᱰᱤ ᱱᱟᱯᱟᱭ ᱢᱤᱫᱴᱮᱱ ᱵᱷᱤᱰᱤᱭᱳ ᱟᱨ ᱚᱱᱟ ᱥᱟᱶᱛᱮ ᱢᱤᱫᱴᱮᱱ ᱟᱵᱚ ᱱᱟᱢᱤ ᱫᱟᱢᱤ ᱮᱠᱴᱚᱨ ᱦᱚᱸ ᱟᱨ ᱚᱱᱟ ᱥᱟᱶᱛᱮ ᱥᱤᱝᱜᱟᱨ ᱦᱚᱸ ᱢᱮᱱᱟᱭ ᱛᱟᱵᱚᱱᱟ ᱱᱟᱦᱟᱜ ᱟᱵᱚ ᱵᱷᱟᱭᱡᱟᱠ ᱵᱤᱨ ᱥᱚᱲᱮ᱾ ᱟᱵᱚ ᱱᱚᱰᱮ ᱥᱴᱤᱞ ᱯᱞᱟᱱᱴ ᱯᱟᱦᱴᱟ ᱨᱮᱱᱟᱜ ᱥᱚᱨᱱᱚ ᱡᱚᱭᱚᱱᱛᱤ ᱯᱟᱨᱠ ᱨᱮ ᱟᱹᱰᱤ ᱱᱟᱯᱟᱭ ᱠᱚ ᱮᱱᱮᱡ ᱥᱮᱨᱮᱧᱟ ᱟᱨ ᱚᱱᱟ ᱥᱟᱶᱛᱮ ᱢᱤᱫᱴᱟᱝ ᱱᱚᱰᱮ ᱠᱷᱮᱞᱳᱰ ᱦᱮᱯᱨᱟᱣ ᱦᱚᱸ ᱛᱟᱦᱮᱸ ᱞᱮᱱ ᱛᱟᱦᱮᱸᱫ ᱟᱨ ᱚᱱᱟ ᱥᱟᱶᱛᱮ ᱱᱚᱰᱮ ᱢᱤᱫᱴᱟᱝ ᱟᱹᱰᱤ ᱪᱚᱨᱚᱠ ᱠᱚ ᱟᱵᱚ ᱠᱚ ᱫᱚᱦᱚ ᱞᱮᱫ ᱛᱟᱵᱚᱱᱟ ᱱᱚᱰᱮ ᱟᱵᱚ ᱵᱷᱟᱭᱡᱟᱠ ᱨᱮᱱ ᱡᱟᱦᱟᱸ ᱠᱷᱮᱞᱣᱟᱲ ᱠᱚ ᱢᱮᱱᱟᱜ ᱠᱚᱣᱟ᱾ ᱚᱱᱟ ᱥᱟᱶᱛᱮ ᱢᱤᱫᱴᱟᱝ ᱟᱹᱰᱤ ᱪᱚᱨᱚᱠ ᱢᱤᱫᱴᱟᱝ ᱥᱤᱝᱜᱟᱨ ᱞᱤᱧ ᱟᱹᱜᱩᱭᱮ ᱠᱟᱱᱟ ᱟᱯᱮ ᱥᱟᱢᱱᱟ ᱛᱮ, ᱟᱵᱚ ᱱᱚᱣᱟ ᱤᱭᱩᱴᱩᱵᱽ ᱪᱮᱱᱮᱞ ᱛᱚᱨᱚᱯ ᱛᱷᱮᱠᱮ᱾ ᱟᱫᱚ ᱯᱮ ᱧᱮᱞ ᱫᱟᱲᱮᱭᱟᱜᱼᱟ᱾ ᱛᱚᱵᱮ ᱩᱱᱤ ᱵᱚ ᱠᱤᱪᱷᱤ ᱠᱷᱟᱴᱚ ᱢᱟᱪᱷᱟ ᱛᱮᱵᱚ ᱠᱩᱞᱤᱭᱟ ᱟᱡᱟᱜ ᱩᱯᱨᱩᱢ ᱟᱨ ᱚᱱᱟ ᱥᱟᱶᱛᱮ ᱪᱮᱫ ᱠᱚ ᱥᱮᱨᱮᱧ ᱟᱠᱟᱫᱼᱟ, ᱪᱮᱫ ᱠᱚ ᱵᱟᱝ, ᱱᱤᱦᱟᱹᱛ ᱟᱯᱮ ᱯᱮ ᱵᱟᱲᱟᱭ ᱫᱟᱲᱮᱭᱟᱜ ᱛᱟᱵᱚᱱᱟ᱾ ᱪᱚᱞᱚ ᱛᱚᱵᱮ ᱮᱛᱚᱦᱚᱵ ᱞᱮᱜᱮ ᱵᱚ ᱛᱮᱦᱮᱧᱟᱜ ᱚᱱᱟ ᱟᱵᱚ ᱥᱟᱱᱛᱟᱲ ᱟᱠᱷᱲᱟ ᱥᱮ ᱟᱵᱚ ᱱᱚᱣᱟ ᱵᱷᱟᱭᱡᱟᱠ ᱨᱮᱱᱟᱜ ᱵᱤᱨ ᱥᱚᱲᱮ ᱟᱠᱷᱲᱟ ᱨᱮᱱᱟᱜ ᱢᱤᱫᱴᱟᱝ ᱥᱤᱝᱜᱟᱨ ᱵᱚ ᱠᱩᱞᱤ ᱧᱚᱜᱮᱭᱟ᱾ ᱛᱚᱵᱮ ᱪᱚᱞᱚ ᱵᱚ ᱮᱛᱚᱦᱚᱵ ᱞᱮᱜᱮ᱾ ᱟᱫᱚ ᱢᱟᱹᱭ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱦᱮᱸ᱾ ᱟᱨ ᱛᱚᱵᱮ ᱛᱮᱦᱮᱧ ᱱᱟᱜ ᱚᱠᱟ ᱱᱚᱰᱮ ᱵᱷᱟᱭᱡᱟᱠ ᱵᱤᱨ ᱥᱚᱲᱮ ᱦᱩᱭᱩᱜ ᱠᱟᱱᱟ 2024 ᱥᱟᱞ ᱨᱮᱱᱟᱜ, ᱟᱨ ᱪᱮᱫ ᱞᱮᱠᱟ ᱟᱹᱵᱤᱱᱟᱜ ᱛᱮᱦᱮᱧ ᱱᱚᱰᱮ, ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱨ ᱱᱚᱰᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ, ᱟᱨ ᱴᱷᱤᱠᱟᱹ ᱵᱩᱴᱟᱹ ᱛᱮ, ᱟᱨ ᱫᱤᱥᱚᱢ ᱚᱠᱟᱨᱮ ᱛᱟᱵᱚ, ᱟᱨ ᱪᱮᱫ ᱠᱚ ᱱᱚᱰᱮ ᱦᱩᱭᱱᱟ ᱛᱮᱦᱮᱧ, ᱚᱱᱟ ᱵᱤᱥᱚᱭ ᱛᱮᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱯᱩᱭᱞᱩ ᱨᱮ ᱥᱟᱱᱟᱢ ᱠᱚᱜᱮ ᱡᱚᱦᱟᱨ, ᱟᱨ ᱤᱧ ᱫᱚ ᱚᱞᱤᱵᱷᱟ ᱢᱟᱨᱰᱤ, ᱟᱨ ᱤᱧᱟᱹᱜ ᱫᱤᱥᱚᱢ ᱫᱚ ᱦᱩᱭᱩᱜ ᱠᱟᱱᱟ, ᱡᱟᱱᱟᱢ ᱫᱤᱥᱚᱢ ᱫᱚ ᱦᱩᱭᱩᱜ ᱠᱟᱱᱟ ᱰᱷᱮᱝᱠᱟᱱᱟᱲ ᱰᱤᱥᱴᱨᱤᱠᱴ, ᱡᱟᱦᱟᱸ ᱪᱮ ᱛᱟᱨᱱᱤᱯᱚᱥᱤ ᱟᱹᱛᱩ ᱧᱩᱛᱩᱢ ᱫᱚ᱾ ᱟᱨ ᱟᱹᱞᱤᱧᱟᱜ ᱡᱟᱶᱟᱭ ᱟᱹᱛᱩ ᱡᱟᱦᱟᱸ, ᱚᱱᱟ ᱫᱚ ᱦᱩᱭᱩᱜ ᱠᱟᱱᱟ ᱡᱟᱨᱠᱟᱬᱤ, ᱚᱱᱟ ᱫᱚ ᱢᱚᱭᱩᱨᱵᱷᱚᱸᱡᱽ ᱰᱤᱥᱴᱨᱤᱠᱴ ᱨᱮ ᱯᱟᱲᱟᱜ ᱠᱟᱱᱟ, ᱡᱟᱢᱫᱟ ᱵᱞᱚᱠ᱾ ᱟᱨ ᱛᱮᱦᱮᱧ ᱱᱚᱰᱮ ᱟᱹᱞᱤᱧ ᱞᱤᱧ ᱦᱮᱡ ᱥᱮᱴᱮᱨ ᱟᱠᱟᱱᱟ, ᱮᱠᱪᱩᱭᱮᱞᱤ ᱱᱚᱰᱮ ᱨᱤᱞᱮᱴᱤᱵᱷ ᱢᱮᱱᱟᱜ ᱠᱚᱣᱟ, ᱚᱱᱟ ᱛᱷᱨᱳ ᱛᱮ ᱟᱹᱞᱤᱧ ᱱᱚᱰᱮ ᱞᱤᱧ ᱦᱮᱡ ᱟᱠᱟᱱᱟ᱾ ᱦᱮᱸ᱾ ᱛᱚ ᱛᱮᱦᱮᱧ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱰᱮ ᱟᱹᱰᱤ ᱟᱭᱢᱟ ᱮᱱᱮᱡ ᱥᱮᱨᱮᱧ ᱠᱚ, ᱡᱟᱦᱟᱸ ᱛᱤᱱᱟᱹᱜ ᱠᱷᱮᱞ ᱠᱷᱮᱞᱳᱰ ᱠᱚᱠᱚ ᱫᱚᱦᱚ ᱟᱠᱟᱫᱼᱟ ᱟᱵᱚᱨᱮᱱ ᱵᱚᱭᱦᱟ ᱠᱚ᱾ ᱦᱮᱸ, ᱦᱮᱸ᱾ ᱟᱨ ᱟᱫᱚᱞᱤᱧ ᱢᱮᱱᱮᱫᱼᱟ ᱡᱮ ᱱᱚᱰᱮ ᱟᱵᱚ ᱵᱷᱟᱭᱡᱟᱠ ᱵᱤᱨ ᱥᱚᱲᱮ ᱦᱩᱭᱩᱜ ᱠᱟᱱᱟ, ᱱᱤᱭᱟᱹ ᱡᱚᱠᱷᱟ ᱯᱩᱭᱞᱩ ᱥᱮ ᱟᱨᱚ ᱚᱱᱠᱟ ᱥᱮᱞᱮᱫ ᱵᱟᱲᱟ ᱦᱩᱭ ᱟᱠᱟᱱ ᱜᱮᱭᱟ ᱱᱚᱰᱮ? ᱚᱱᱠᱟ ᱫᱚ ᱱᱤᱭᱟᱹ ᱫᱷᱟᱣ ᱯᱷᱟᱥᱴ ᱞᱤᱧ ᱦᱮᱡ ᱟᱠᱟᱱᱟ᱾ ᱟᱪᱪᱷᱟ, ᱟᱨ ᱟᱪᱪᱷᱟ, ᱢᱟᱲᱟᱝ ᱠᱚᱫᱚ ᱵᱟᱹᱞᱤᱧ ᱦᱮᱡ ᱟᱠᱟᱱᱟ᱾ ᱦᱳᱭ, ᱦᱳᱭ, ᱦᱳᱭ᱾ ᱛᱚᱵᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱮᱱᱮᱡ ᱠᱚ ᱪᱮᱫ ᱞᱮᱠᱟ ᱮᱱᱮᱡ ᱵᱟᱲᱟ ᱦᱩᱭᱱᱟ? ᱪᱮᱫᱟᱜ ᱱᱚᱰᱮ ᱯᱮ ᱧᱮᱞᱮᱫ ᱛᱟᱵᱚᱱᱟ, ᱟᱹᱰᱤ ᱫᱚᱢᱮᱞ ᱫᱚᱢᱮᱞ ᱠᱚ ᱮᱱᱮᱡ ᱠᱟᱱ ᱜᱮᱭᱟ ᱟᱵᱚ ᱱᱚᱰᱮ ᱵᱷᱟᱭᱡᱟᱠ ᱨᱮᱱ ᱱᱚᱝᱠᱟ ᱟᱵᱚ ᱥᱟᱱᱛᱟᱲ ᱠᱷᱮᱨᱣᱟᱲ ᱠᱚ ᱢᱮᱱᱟᱜ ᱠᱚᱜᱮᱭᱟ᱾ ᱟᱨ ᱪᱮᱫ ᱞᱮᱠᱟ ᱮᱱᱮᱡ ᱵᱟᱲᱟ ᱦᱩᱭᱱᱟ ᱪᱮ ᱵᱟᱝ, ᱟᱹᱵᱤᱱ ᱚᱱᱟ ᱠᱤᱪᱷᱤ ᱵᱤᱱ ᱞᱟᱹᱭ ᱧᱚᱜᱟ? ᱱᱚᱰᱮᱱᱟᱜ ᱯᱨᱚᱛᱷᱚᱢ ᱯᱩᱭᱞᱩ ᱵᱤᱱ ᱦᱮᱡ ᱞᱮᱱᱟ ᱵᱤᱱ, ᱟᱨ ᱱᱚᱰᱮ ᱵᱤᱱ ᱥᱮᱞᱮᱫ ᱠᱟᱱᱟ, ᱚᱱᱟᱜᱮ ᱨᱟᱹᱥᱠᱟᱹ, ᱟᱹᱰᱤ ᱥᱟᱨᱦᱟᱣ᱾ ᱦᱳᱭ, ᱦᱳᱭ᱾ ᱱᱚᱰᱮ ᱢᱚᱛᱞᱚᱵ ᱮᱱᱮᱡ ᱦᱚᱸ ᱦᱩᱭᱱᱟ ᱟᱨ ᱥᱮᱨᱮᱧ ᱦᱚᱸ ᱦᱩᱭᱱᱟ᱾ ᱯᱩᱭᱞᱩ ᱨᱮ ᱥᱮᱨᱮᱧ ᱛᱟᱵᱚᱱ ᱦᱩᱭᱱᱟ ᱱᱟᱦᱟᱜ, ᱟᱨ ᱥᱮᱨᱮᱧ ᱯᱚᱨᱮ ᱱᱤᱛᱚᱜ ᱛᱩᱢᱫᱟᱜ ᱴᱟᱢᱟᱠ ᱛᱮ ᱮᱱᱮᱡ ᱦᱩᱭᱩᱜ ᱠᱟᱱᱟ ᱟᱨ ᱟᱹᱞᱤᱧ ᱦᱚᱸᱞᱤᱧ ᱮᱱᱮᱡ ᱠᱮᱜᱼᱟ ᱟᱨ ᱟᱪᱪᱷᱟ, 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 ᱦᱮᱸ᱾ ᱡᱚᱛᱚ ᱦᱚᱲ ᱠᱚ ᱨᱟᱹᱥᱠᱟᱹᱭᱮᱜᱼᱟ, ᱟᱹᱞᱤᱧ ᱦᱚᱸᱞᱤᱧ ᱨᱟᱹᱥᱠᱟᱹ ᱠᱮᱜᱼᱟ᱾ ᱟᱹᱰᱤ ᱱᱟᱯᱟᱭ ᱵᱩᱡᱷᱟᱹᱣ ᱮᱱᱟ᱾ ᱦᱮᱸ, ᱦᱮᱸ᱾ ᱟᱨ ᱢᱩᱪᱟᱹᱫ ᱞᱤᱧ ᱠᱩᱞᱤ ᱵᱤᱱᱟ, ᱟᱹᱵᱤᱱ ᱢᱟ ᱡᱟᱦᱟᱸ ᱮᱱᱟᱝ ᱤᱱᱴᱨᱳᱰᱟᱠᱥᱚᱱ ᱠᱚᱞᱤᱧ ᱟᱸᱡᱚᱢ ᱵᱟᱲᱟ ᱠᱮᱫ ᱜᱮᱭᱟ, ᱦᱮᱸ᱾ ᱥᱮᱨᱮᱧ ᱦᱚᱸ ᱥᱮ ᱥᱤᱝᱜᱟᱨ ᱠᱟᱱ ᱜᱮᱭᱟ ᱵᱤᱱ᱾ ᱦᱮᱸ᱾ ᱟᱨ ᱛᱚᱵᱮ ᱯᱩᱭᱞᱩ ᱛᱤᱥᱚᱜ ᱵᱤᱱ ᱮᱛᱚᱦᱚᱵ ᱞᱮᱜᱼᱟ, ᱛᱤᱱᱟᱹᱜ ᱜᱟᱱ ᱥᱮᱨᱮᱧ ᱵᱤᱱ ᱥᱮᱨᱮᱧ ᱟᱠᱟᱫᱼᱟ ᱯᱷᱤᱞᱢ ᱠᱚᱨᱮ, ᱟᱞᱵᱟᱢ ᱠᱚᱨᱮ ᱥᱮ ᱪᱮᱫ ᱠᱚ ᱚᱱᱠᱟ ᱠᱚ ᱠᱤᱪᱷᱩ ᱚᱱᱟ ᱵᱤᱥᱚᱭ ᱛᱮᱵᱤᱱ ᱞᱟᱹᱭ ᱞᱮᱠᱷᱟᱱ ᱱᱟᱯᱟᱭ ᱧᱚᱜ ᱠᱚᱜᱼᱟ᱾ ᱟᱵᱚᱨᱮᱱ ᱡᱟᱦᱟᱸ ᱜᱮ ᱯᱨᱚᱰᱭᱩᱥᱚᱨ ᱠᱚ ᱥᱮ ᱟᱵᱚ ᱥᱟᱱᱛᱟᱲ ᱠᱷᱮᱨᱣᱟᱲ ᱨᱮᱱ ᱡᱟᱦᱟᱸ ᱜᱮ ᱟᱵᱚ ᱥᱳᱥᱟᱞ ᱢᱤᱰᱤᱭᱟ ᱨᱮ, ᱱᱩᱠᱩ ᱠᱚ ᱵᱟᱲᱟᱭ ᱫᱟᱲᱮᱭᱟᱜᱼᱟ ᱱᱚᱣᱟ ᱤᱭᱩᱴᱩᱵᱽ ᱛᱷᱨᱳ ᱛᱮᱜᱮ᱾ ᱢᱟᱥᱮ ᱛᱚᱵᱮ ᱚᱱᱟ ᱟᱹᱵᱤᱱ ᱰᱤᱴᱮᱞ ᱵᱤᱱ ᱞᱟᱹᱭ ᱧᱚᱜᱟ᱾ ᱯᱩᱭᱞᱩ ᱥᱮᱨᱮᱧ ᱫᱚ ᱟᱹᱞᱤᱧᱟᱜ ᱛᱟᱦᱮᱸ ᱠᱟᱱᱟ 2019 ᱨᱮ, ᱡᱟᱦᱟᱸ ᱠᱤ ᱚᱱᱟ ᱦᱚᱸ ᱰᱤᱥᱮᱢᱵᱚᱨ ᱨᱮ ᱥᱮᱫ ᱨᱮᱜᱮ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱨ ᱟᱲᱟᱜ ᱫᱚ ᱡᱟᱱᱩᱣᱟᱨᱤ 2020 ᱢᱚᱥᱤᱦᱟ ᱨᱮᱠᱚ ᱟᱲᱟᱜ ᱞᱮᱜᱼᱟ᱾ ᱟᱪᱪᱷᱟ, ᱟᱪᱪᱷᱟ, ᱟᱪᱪᱷᱟ᱾ ᱛᱚ ᱚᱱᱟ ᱥᱮᱨᱮᱧ ᱫᱚ ᱟᱹᱞᱤᱧᱟᱜ ᱢᱚᱛᱞᱚᱵ ᱡᱟᱶᱟᱭ ᱚᱲᱟᱜ ᱨᱮᱭᱟᱜ ᱥᱯᱳᱨᱴ ᱥᱮᱨᱮᱧ ᱯᱷᱟᱥᱴ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱥᱮᱨᱮᱧ ᱜᱮ ᱯᱷᱟᱥᱴ ᱞᱤᱧ ᱥᱮᱨᱮᱧ ᱞᱟᱜ ᱛᱟᱦᱮᱸ ᱫᱚ᱾ ᱦᱮᱸ, ᱦᱮᱸ, ᱦᱮᱸ᱾ ᱡᱟᱦᱟᱸ ᱪᱮ ᱵᱤᱨᱟᱢ ᱢᱩᱨᱢᱩ ᱪᱮᱱᱮᱞ ᱨᱮᱯᱮ ᱧᱟᱢ ᱫᱟᱲᱮᱭᱟᱜᱼᱟ᱾ ᱟᱪᱪᱷᱟ, ᱟᱪᱪᱷᱟ, ᱱᱤᱦᱟᱹᱛ, ᱱᱤᱦᱟᱹᱛ᱾ ᱛᱚᱵᱮ ᱠᱷᱟᱱ ᱟᱨ ᱱᱚᱝᱠᱟ ᱱᱚᱰᱮ ᱱᱟᱦᱟᱜ ᱟᱵᱚ ᱵᱤᱴᱤ ᱦᱚᱸ ᱢᱮᱱᱟᱜ ᱛᱟᱹᱠᱤᱱ ᱜᱮᱭᱟ᱾ ᱟᱫᱚ ᱨᱟᱹᱥᱠᱟᱹ ᱠᱷᱚᱵᱚᱨ ᱜᱮ᱾ ᱟᱨ ᱱᱟᱥᱮ ᱱᱟᱥᱮ ᱨᱮᱭᱟᱲ ᱦᱚᱸ ᱵᱩᱡᱷᱟᱹᱣ ᱧᱚᱜᱚᱜ ᱠᱟᱱᱟ᱾ ᱟᱨ ᱱᱚᱝᱠᱟ ᱟᱞᱵᱟᱢ ᱠᱚᱵᱤᱱ ᱥᱮᱨᱮᱧ ᱟᱠᱟᱫ ᱜᱮᱭᱟ, ᱟᱫᱚ ᱮᱠᱪᱩᱭᱮᱞᱤ ᱴᱨᱟᱰᱤᱥᱚᱱᱟᱞ ᱢᱚᱰᱟᱨᱱ ᱠᱚ ᱡᱚᱛᱚ ᱚᱞ ᱴᱟᱭᱤᱯᱟᱜ ᱵᱤᱱ ᱥᱮᱨᱮᱧᱮᱜᱼᱟ ᱱᱚᱝᱠᱟ? ᱚᱞ ᱴᱟᱭᱤᱯᱟᱜ᱾ ᱟᱪᱪᱷᱟ᱾ ᱥᱮᱰ ᱥᱚᱝ ᱦᱩᱭᱱᱟ, ᱛᱟᱨᱯᱚᱨᱮ ᱴᱨᱟᱰᱤᱥᱚᱱᱟᱞ, ᱨᱳᱢᱟᱱᱴᱤᱠ, ᱡᱚᱛᱚ ᱞᱮᱠᱟᱱ ᱥᱮᱨᱮᱧ ᱞᱤᱧ ᱥᱮᱨᱮᱧᱟ᱾ ᱟᱪᱪᱷᱟ, ᱟᱪᱪᱷᱟ᱾ ᱟᱫᱚ ᱟᱹᱞᱤᱧ ᱞᱤᱧ ᱢᱮᱱᱮᱫᱼᱟ ᱡᱮ ᱱᱚᱝᱠᱟ ᱯᱷᱤᱞᱢ ᱠᱚᱨᱮ ᱪᱟᱱᱥ ᱡᱩᱫᱤ ᱞᱮ ᱮᱢᱟ ᱯᱮᱭᱟ, ᱱᱚᱝᱠᱟ ᱥᱮᱨᱮᱧ ᱟᱵᱤᱱ ᱪᱮ ᱵᱟᱝ ᱟᱫᱚ? ᱦᱚᱸ, ᱱᱤᱦᱟᱹᱛᱤ ᱜᱮ, ᱱᱤᱦᱟᱹᱛᱤ ᱵᱚ ᱥᱮᱨᱮᱧᱟ᱾ ᱦᱮᱸ, ᱦᱮᱸ᱾ ᱚ, ᱪᱮᱫᱟᱜ ᱟᱫᱚ ᱚᱱᱟ ᱠᱚᱜᱮ ᱠᱟᱹᱡ ᱱᱟᱥᱮᱱᱟᱜ ᱥᱳᱥᱟᱞ ᱢᱤᱰᱤᱭᱟ ᱨᱮ ᱟᱵᱚ ᱠᱟᱹᱡ ᱠᱩᱞᱤ ᱦᱚᱸ ᱞᱟᱹᱠᱛᱤᱜ ᱠᱟᱱ ᱜᱮᱭᱟ᱾ ᱟᱨ ᱛᱚᱵᱮ ᱠᱷᱟᱱ ᱫᱚ ᱢᱩᱪᱟᱹᱫ ᱨᱮ ᱪᱮᱫ ᱵᱤᱱ ᱢᱮᱛᱟ ᱠᱚᱣᱟ ᱟᱵᱚ ᱱᱚᱰᱮ ᱵᱷᱟᱭᱡᱟᱠ ᱵᱤᱨ ᱥᱚᱲᱮ, ᱟᱵᱚ ᱥᱳᱥᱟᱞ ᱢᱤᱰᱤᱭᱟ ᱥᱮ ᱟᱵᱚ ᱠᱷᱮᱨᱣᱟᱲ ᱠᱚ ᱪᱮᱫ ᱠᱚ ᱚᱱᱠᱟ ᱟᱹᱵᱤᱱᱟᱜ ᱦᱩᱫᱤᱥ ᱛᱮ ᱪᱮᱫ ᱠᱚ ᱥᱳᱥᱟᱞ ᱢᱮᱥᱮᱡᱽ ᱵᱤᱱ ᱮᱢᱟ ᱠᱚᱣᱟ? ᱟᱹᱞᱤᱧᱟᱜ ᱢᱮᱱ ᱫᱚ ᱱᱤᱭᱟᱹ ᱜᱮ, ᱟᱨ ᱱᱤᱭᱟᱹ ᱡᱚ ᱦᱟᱭᱡᱟᱠ ᱵᱤᱨ ᱥᱚᱲᱮ ᱟᱹᱞᱤᱧ ᱛᱮᱦᱮᱧ ᱞᱤᱧ ᱱᱚᱰᱮ ᱥᱮᱴᱮᱨ ᱮᱱᱟᱞᱤᱧ᱾ ᱟᱪᱪᱷᱟ, ᱟᱪᱪᱷᱟ᱾ ᱛᱚ ᱡᱟᱦᱟᱸ ᱛᱤᱱᱟᱹᱜ ᱜᱮ ᱱᱚᱰᱮ ᱵᱚᱭᱦᱟ ᱢᱤᱥᱤ ᱠᱚ ᱠᱚ ᱦᱮᱡ ᱥᱮᱴᱮᱨ ᱞᱮᱱᱟ, ᱥᱟᱱᱟᱢ ᱠᱚᱜᱮ ᱠᱚ ᱥᱟᱨᱦᱟᱣ ᱠᱮᱫ ᱞᱤᱧᱟ᱾ ᱟᱪᱪᱷᱟ᱾ ᱟᱨ ᱥᱚᱢᱢᱟᱱ ᱠᱚ ᱮᱢᱟᱫ ᱞᱤᱧᱟ, ᱚᱱᱟᱜᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱦᱮᱸ᱾ ᱡᱟᱦᱟᱸ ᱞᱮᱠᱟ ᱢᱟᱱᱮ ᱞᱤᱧ ᱦᱮᱡ ᱮᱱᱟ, ᱩᱯᱨᱩᱢ ᱠᱮᱫ ᱞᱤᱧᱟ ᱠᱚ, ᱚᱱᱟᱜᱮ ᱟᱹᱞᱤᱧ ᱞᱟᱹᱜᱤᱫ ᱠᱟᱹᱴᱤᱡ ᱢᱟᱨᱟᱝ ᱠᱟᱛᱷᱟ ᱠᱟᱱᱟ᱾ ᱟᱪᱪᱷᱟ, ᱟᱪᱪᱷᱟ᱾ ᱚᱱᱟᱜᱮ ᱠᱩᱥᱤ ᱞᱤᱧ ᱵᱩᱡᱷᱟᱹᱣ ᱠᱮᱜᱼᱟ᱾ ᱟᱪᱪᱷᱟ᱾ ᱟᱨ ᱛᱚᱵᱮ ᱟᱹᱰᱤ ᱟᱹᱰᱤ ᱥᱟᱭ ᱥᱟᱭ ᱥᱟᱨᱦᱟᱣ ᱟᱹᱵᱤᱱ ᱦᱚᱸ, ᱪᱮᱫᱟᱜ ᱢᱟᱱᱮ ᱟᱹᱵᱤᱱ ᱱᱚᱣᱟ ᱟᱹᱞᱤᱧᱟᱜ ᱱᱚᱣᱟ ᱤᱭᱩᱴᱩᱵᱽ ᱪᱮᱱᱮᱞ ᱨᱮ ᱠᱷᱟᱴᱚ ᱢᱟᱪᱷᱟ ᱛᱮᱵᱤᱱ ᱵᱟᱨ ᱯᱮ ᱵᱩᱫ ᱵᱤᱱ ᱨᱚᱲ ᱠᱮᱜᱼᱟ, ᱟᱨ ᱚᱱᱟ ᱥᱟᱶᱛᱮ ᱱᱚᱰᱮ ᱚᱠᱟ 2024 ᱥᱟᱞ ᱨᱮᱱᱟᱜ ᱵᱷᱟᱭᱡᱟᱠ ᱵᱤᱨ ᱥᱳᱲᱮ ᱦᱩᱭ ᱞᱮᱱ ᱛᱟᱦᱮᱸᱜᱼᱟ, ᱱᱚᱰᱮ ᱵᱤᱱ ᱥᱮᱞᱮᱫ ᱮᱱᱟ, ᱟᱨ ᱱᱚᱰᱮ ᱵᱤᱱ ᱨᱟᱹᱥᱠᱟᱹ ᱨᱚᱢᱚᱡᱽ ᱠᱮᱜᱼᱟ, ᱚᱱᱟᱛᱮ ᱟᱹᱞᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨ ᱥᱟᱨ ᱡᱚᱦᱟᱨ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾